ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱨᱮᱵᱚᱱ ᱧᱮᱞ ᱞᱮᱜᱮ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ᱾ ᱯᱩᱭᱞᱩ ᱨᱮᱵᱚᱱ ᱧᱮᱞᱟ ᱪᱟᱞᱟᱣᱮᱱ ᱤᱝᱨᱮᱡᱤ ᱢᱟᱹᱦᱤᱛ 10 ᱚᱜᱚᱥᱴ 2023 ᱥᱟᱹᱨᱫᱤ ᱢᱟᱦᱟ ᱦᱤᱞᱳᱜ ᱥᱟᱱᱛᱟᱲᱤ ᱡᱚᱜᱚᱛ ᱨᱤᱱᱤᱡ ᱢᱤᱫ ᱧᱩᱛᱩᱢᱟᱱ ᱢᱤᱣᱡᱤᱠ ᱰᱟᱭᱨᱮᱠᱴᱚᱨ ᱪᱚᱱᱫᱚᱱ ᱵᱟᱥᱠᱮ ᱜᱚᱢᱠᱮ ᱛᱤᱠᱤᱱ ᱢᱤᱫ ᱮᱠᱥᱤᱰᱮᱱᱴ ᱜᱷᱚᱴᱚᱱ ᱜᱷᱚᱴᱟᱣ ᱟᱠᱟᱱᱟ᱾ ᱠᱷᱚᱵᱚᱨ ᱠᱷᱚᱱ ᱵᱟᱰᱟᱭᱚᱜ ᱠᱟᱱᱟ, ᱪᱚᱱᱫᱚᱱ ᱵᱟᱥᱠᱮ ᱜᱚᱢᱠᱮ ᱛᱤᱠᱤᱱ ᱢᱤᱫ ᱜᱟᱛᱮ ᱠᱚᱲᱟᱣᱟᱜ ᱥᱴᱩᱰᱤᱭᱳ ᱠᱷᱚᱱ ᱨᱩᱣᱟᱹᱲ ᱚᱠᱛᱮ ᱵᱟᱨᱤᱯᱚᱫᱟ ᱨᱮᱱᱟᱝ ᱢᱩᱨᱜᱟᱹᱵᱟᱲᱤ ᱪᱷᱚᱠᱚ ᱨᱮ ᱵᱟᱭᱤᱠ ᱮᱠᱥᱤᱰᱮᱱᱴ ᱦᱩᱭ ᱟᱠᱟᱱᱟ᱾ ᱵᱟᱭᱤᱠ ᱮᱠᱥᱤᱰᱮᱱᱴ ᱛᱟᱭᱚᱢ ᱩᱱᱠᱤᱱ KRM medical college ᱨᱮ ᱵᱷᱚᱨᱛᱤ ᱛᱟᱭᱚᱢ ᱩᱱᱠᱤᱱ ᱫᱚ ᱧᱤᱫᱟᱹ 12 ᱴᱟᱲᱟᱝ ᱚᱠᱛᱮ ᱨᱟᱡᱽᱜᱟᱲ ᱵᱷᱩᱵᱽᱱᱮᱥᱚᱨ ᱮᱢᱥ ᱢᱮᱰᱤᱠᱮᱞ ᱠᱚᱞᱮᱡᱽ ᱛᱮᱠᱚ ᱩᱪᱟᱹᱲ ᱞᱮᱫ ᱠᱤᱱᱟ᱾ ᱠᱷᱚᱵᱚᱨ ᱠᱷᱚᱱ ᱵᱟᱲᱟᱭᱚᱜ ᱠᱟᱱᱟ, ᱩᱱᱠᱤᱱᱟᱜ ᱦᱟᱞᱚᱛ ᱟᱹᱰᱤ ᱛᱮᱫ ᱜᱮ ᱥᱤᱨᱤᱭᱟᱥᱟ ᱢᱮᱱᱛᱮ᱾ ᱪᱚᱱᱫᱚᱱ ᱵᱟᱥᱠᱮ ᱜᱚᱢᱠᱮ ᱛᱟᱹᱠᱤᱱᱤᱡ ᱢᱤᱫ ᱦᱚᱯᱚᱱ ᱵᱤᱱᱩ ᱵᱟᱥᱠᱮ ᱵᱟᱵᱟᱣᱟᱜ ᱫᱩᱠᱷᱟᱹᱞᱤ ᱧᱮᱞᱛᱮ ᱩᱱᱠᱤᱱ ᱥᱟᱱᱟᱢ ᱫᱤᱥᱚᱢ ᱦᱚᱲ ᱴᱷᱮᱱ ᱢᱤᱫ ᱟᱹᱠᱤᱱ ᱫᱩᱠ ᱠᱷᱚᱱ ᱚᱣᱟᱨ ᱞᱟᱹᱜᱤᱫ ᱠᱟᱹᱣᱰᱤ ᱜᱚᱲᱚ ᱨᱮᱱᱟᱜ ᱨᱮᱸᱜᱮᱡ ᱠᱤᱱ ᱥᱚᱫᱚᱨ ᱟᱠᱟᱫᱼᱟ᱾ ᱧᱮᱧᱮᱞᱤᱭᱟᱹ ᱯᱮᱲᱟ ᱦᱚᱲ ᱠᱚ ᱪᱚᱱᱫᱚᱱ ᱵᱟᱥᱠᱮ ᱜᱚᱢᱠᱮ ᱛᱟᱹᱠᱤᱱ ᱠᱟᱹᱣᱰᱤ ᱜᱚᱲᱚ ᱨᱮᱱᱟᱜ ᱟᱱᱟᱴ ᱨᱮ ᱡᱩᱫᱤ ᱜᱚᱲᱚ ᱵᱚᱱ ᱮᱢᱟ, ᱮᱱᱠᱷᱟᱱ ᱟᱹᱞᱤᱧ ᱟᱹᱠᱤᱱᱟᱜ ᱮᱠᱟᱣᱩᱱᱴ ᱱᱚᱢᱵᱚᱨ ᱟᱨ ᱟᱹᱠᱤᱱᱟᱜ ᱢᱳᱵᱟᱭᱤᱞ ᱱᱚᱢᱵᱚᱨ ᱥᱠᱨᱤᱱ ᱨᱮᱞᱤᱧ ᱮᱢ ᱠᱟᱜᱼᱟ᱾ ᱱᱚᱣᱟ ᱥᱠᱨᱤᱱ ᱥᱟᱞᱟᱜ ᱛᱮ ᱟᱯᱮ ᱩᱱᱠᱤᱱ ᱥᱟᱞᱟᱜ ᱡᱳᱜᱟᱡᱳᱜᱽ ᱠᱟᱛᱮᱫ ᱟᱯᱮ ᱠᱟᱹᱣᱰᱤ ᱜᱚᱲᱚ ᱯᱮ ᱮᱢ ᱫᱟᱲᱮᱭᱟᱠᱤᱱᱟ᱾ ᱫᱚᱥᱟᱨ ᱠᱷᱚᱵᱚᱨ, ᱫᱚᱥᱟᱨ ᱨᱮᱵᱚᱱ ᱧᱮᱞᱟ ᱢᱚᱭᱩᱨᱵᱷᱚᱸᱡᱽ ᱯᱚᱱᱚᱛ ᱵᱮᱱᱟᱣ ᱨᱟᱠᱟᱵ ᱨᱮ ᱢᱟᱥᱟ ᱟᱨᱢᱤ ᱯᱨᱮᱥᱤᱰᱮᱱᱴ ᱥᱩᱠᱞᱟᱞ ᱢᱟᱱᱰᱤ ᱜᱚᱢᱠᱮ ᱛᱟᱹᱠᱤᱱᱟᱜ ᱠᱩᱨᱩᱢᱩᱴᱩ ᱛᱮ ᱟᱹᱛᱩ ᱟᱹᱛᱩ ᱨᱮ, ᱡᱟᱭᱜᱟ ᱡᱟᱭᱜᱟ ᱨᱮ ᱢᱟᱹᱡᱷᱤ, ᱯᱟᱨᱜᱟᱱᱟ, ᱜᱚᱰᱮᱛ, ᱱᱟᱭᱠᱮ, ᱥᱟᱱᱟᱢ ᱟᱹᱛᱩ ᱨᱤᱱ ᱦᱚᱲ ᱠᱚ, ᱥᱟᱱᱟᱢ ᱟᱹᱛᱩ ᱨᱮᱱᱟᱜ ᱜᱚᱲᱚ ᱥᱚᱯᱚᱦᱚᱫ ᱛᱮ ᱡᱟᱦᱮᱨ ᱛᱷᱟᱱ ᱠᱚᱨᱮ ᱵᱚᱸᱜᱟ ᱵᱩᱨᱩ ᱟᱛᱮ ᱦᱚᱲ ᱦᱚᱯᱚᱱ ᱠᱤᱱ ᱪᱮᱸᱜᱷᱟ ᱪᱮᱛᱱᱟᱭᱮᱫ ᱠᱚᱣᱟ᱾ ᱱᱚᱣᱟ ᱵᱷᱚᱸᱡᱽ ᱫᱤᱥᱚᱢ ᱟᱨᱦᱚᱸ ᱫᱩᱥᱨᱟᱹ ᱛᱮ ᱵᱷᱚᱸᱡᱽ ᱯᱚᱱᱚᱛ ᱠᱤᱱ ᱵᱮᱱᱟᱣ ᱨᱟᱠᱟᱵ ᱨᱮ ᱠᱩᱨᱩᱢᱩᱴᱩ ᱠᱤᱱ ᱪᱟᱹᱞᱩ ᱟᱠᱟᱫᱟ᱾ ᱚᱱᱠᱟᱜᱮ ᱟᱨ ᱢᱤᱫ ᱱᱤᱭᱟᱹ ᱛᱟᱭᱚᱢ ᱟᱨ ᱢᱤᱫ ᱠᱷᱚᱵᱚᱨ ᱵᱚᱱ ᱟᱸᱡᱚᱢᱟ, ᱡᱟᱦᱟᱸ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱮ ᱥᱚᱨᱚᱛ ᱜᱨᱟᱢ ᱯᱚᱧᱪᱟᱭᱮᱛ ᱦᱟᱹᱰᱩᱥᱟᱹᱦᱤ ᱟᱹᱛᱩ ᱨᱮ ᱧᱩ ᱫᱟᱜ ᱨᱮᱱᱟᱜ ᱚᱵᱷᱟᱵᱽ ᱟᱱᱟᱴ ᱛᱮ ᱛᱤᱨᱞᱟᱹ ᱠᱚ ᱡᱟᱸᱜᱮ ᱟᱠᱟᱫᱟ᱾ ᱚᱱᱟ ᱨᱮᱱᱟᱝ ᱦᱩᱰᱤᱧ ᱢᱟᱪᱷᱟ ᱨᱮᱛᱮᱫ ᱵᱚᱱ ᱧᱮᱞᱟ᱾ ପାଣି ସପ୍ଲାଏ ହେଇପାରୁନାହିଁ, ଯଦ୍ୱାରା କି ଆମେମାନେ ସମସ୍ତେ ଅସୁବିଧାର ସମ୍ମୁଖୀନ ହେଉଛୁ। ଆମମାନଙ୍କର ଭାଇ ଭଉଣୀମାନେ ଆସୁଛନ୍ତି, ପାଣି ନ ପାଇ ଫେରି ଯାଉଛନ୍ତି। ଆଉ ଖରାପ ଟ୍ୟୁବୱେଲ୍ ପାଣିକୁ ସେମାନେ ସେବନ କରି ନାନାଦି ଅସୁବିଧାର ସମ୍ମୁଖୀନ ହେଉଛନ୍ତି। ତେଣୁକରି ଆମେ ଅନୁରୋଧ କରୁଛୁ, ଆମର ସରଦ ଅଞ୍ଚଳର ସରପଞ୍ଚ, ସେ ଆମମାନଙ୍କ ଦାବିକୁ ମାନି ନେଉଛି।